ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱢᱟ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ ᱛᱟᱦᱮᱱ ᱠᱟᱱᱟ᱾ ᱟᱫᱚ ᱛᱮᱦᱮᱧ ᱫᱚᱵᱚ ᱜᱟᱞᱢᱟᱨᱟᱣᱟ ᱥᱮ ᱵᱚ ᱩᱯᱨᱩᱢᱚᱜᱼᱟ ᱰᱷᱤᱝᱠᱤ ᱥᱟᱶ᱾ ᱟᱫᱚ ᱱᱚᱣᱟ ᱵᱷᱤᱰᱤᱭᱳ ᱮᱛᱚᱦᱚᱵ ᱢᱟᱲᱟᱝ ᱞᱟᱹᱭ ᱫᱟᱨᱟ ᱛᱟᱦᱮᱱ ᱠᱟᱱᱟ, ᱱᱚᱣᱟ ᱵᱷᱤᱰᱤᱭᱳ ᱫᱚ ᱥᱯᱮᱥᱟᱞᱤ ᱩᱱᱠᱩ ᱠᱚ ᱞᱟᱹᱜᱤᱫ ᱛᱮᱭᱟᱨ ᱦᱩᱭᱩᱜ ᱠᱟᱱᱟ, ᱡᱟᱦᱟᱸᱭ ᱠᱚᱫᱚ ᱰᱷᱤᱝᱠᱤ ᱫᱚ ᱪᱮᱫ ᱠᱟᱱᱟ ᱵᱟᱠᱚ ᱵᱟᱲᱟᱭᱟ, ᱥᱮ ᱰᱷᱤᱝᱠᱤ ᱨᱮᱱᱟᱜ ᱜᱚᱲᱦᱚᱱ ᱚᱠᱟ ᱞᱮᱠᱟᱱᱟᱜ ᱠᱟᱱᱟ ᱵᱟᱠᱚ ᱧᱮᱞ ᱟᱠᱟᱫᱟ᱾ ᱟᱨ ᱱᱤᱛ ᱟᱛᱳ ᱴᱚᱞᱟ ᱠᱷᱚᱱ ᱥᱟᱦᱟ ᱠᱟᱛᱮ ᱥᱚᱦᱚᱨ ᱵᱟᱡᱟᱨ ᱨᱮ ᱡᱟᱦᱟᱸᱭ ᱟᱵᱚᱨᱮᱱ ᱱᱟᱦᱟᱜ ᱡᱩᱣᱟᱹᱱ ᱵᱟᱹᱵᱩ ᱢᱟᱹᱭ ᱛᱟᱠᱚ ᱠᱚ ᱦᱟᱨᱟ ᱵᱩᱨᱩᱜ ᱠᱟᱱᱟ, ᱰᱷᱤᱝᱠᱤ ᱵᱟᱠᱚ ᱧᱮᱞ ᱟᱠᱟᱫᱟ, ᱩᱱᱠᱩ ᱠᱚ ᱞᱟᱹᱜᱤᱫ ᱛᱮ ᱛᱮᱦᱮᱧ ᱥᱯᱮᱥᱟᱞ ᱵᱷᱤᱰᱤᱭᱳ ᱫᱚ ᱛᱮᱭᱟᱨᱚᱜ ᱠᱟᱱᱟ᱾ ᱟᱨ ᱡᱟᱦᱟᱸᱭ ᱠᱚ ᱰᱷᱤᱝᱠᱤ ᱵᱟᱠᱷᱨᱟ ᱛᱮᱯᱮ ᱵᱟᱲᱟᱭ ᱛᱟᱵᱚᱱᱟ, ᱟᱯᱮ ᱫᱚ ᱱᱚᱣᱟ ᱵᱷᱤᱰᱤᱭᱳ ᱫᱚ ᱵᱟᱯᱮ ᱧᱮᱞ ᱨᱮᱦᱚᱸ ᱚᱥᱩᱵᱤᱫᱷᱟ ᱫᱚ ᱵᱟᱹᱱᱩᱜ ᱟᱱᱟᱝ, ᱢᱮᱱᱠᱷᱟᱱ ᱡᱟᱦᱟᱸᱭ ᱵᱟᱠᱚ ᱧᱮᱞ ᱟᱠᱟᱫᱟ ᱥᱮ ᱵᱟᱠᱚ ᱵᱟᱲᱟᱭᱟ, ᱩᱱᱠᱩ ᱠᱚ ᱧᱮᱞ ᱦᱚᱪᱚ ᱞᱟᱹᱜᱤᱫ ᱛᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱢᱟ ᱛᱟᱦᱚᱞᱮ ᱫᱮᱞᱟ, ᱰᱷᱤᱝᱠᱤ ᱵᱩᱴᱟᱹ ᱥᱮᱫ ᱜᱮᱵᱚ ᱪᱟᱞᱟᱣ ᱞᱮᱱ ᱜᱮ᱾ ᱯᱷᱟᱭᱱᱟᱞᱤ ᱰᱷᱤᱝᱠᱤ ᱵᱩᱴᱟᱹ ᱦᱮᱡ ᱮᱱ ᱛᱟᱵᱚᱱᱟ᱾ ᱟᱫᱚ ᱱᱚᱜᱼᱚ ᱱᱚᱰᱮ ᱧᱮᱞ ᱛᱟᱵᱚᱱ ᱯᱮ, ᱱᱚᱜᱼᱚᱭ ᱯᱮ ᱧᱮᱞᱮᱫ ᱛᱟᱵᱚᱱᱟ, ᱚᱸᱰᱮ ᱜᱮ ᱡᱮᱞᱮᱧ ᱜᱮ ᱢᱤᱫᱴᱟᱝ ᱠᱟᱴ ᱠᱚ ᱫᱚᱦᱚ ᱟᱠᱟᱫᱟ᱾ ᱟᱫᱚ ᱱᱚᱜᱼᱚ ᱱᱚᱣᱟ ᱠᱚ ᱢᱮᱱ ᱮᱫᱟ ᱰᱷᱤᱝᱠᱤ ᱫᱚ᱾ ᱟᱫᱚ ᱱᱚᱰᱮ ᱰᱷᱤᱝᱠᱤ ᱧᱮᱞ ᱛᱟᱵᱚᱱ ᱯᱮ, ᱱᱚᱜᱼᱚ ᱱᱚᱣᱟ ᱰᱷᱤᱝᱠᱤ ᱨᱮᱱᱟᱜ ᱱᱚᱜᱼᱚ ᱱᱚᱱᱛᱮ ᱛᱟᱭᱚᱢ ᱥᱮᱫ, ᱱᱚᱜᱼᱚ ᱱᱚᱣᱟ ᱫᱚᱠᱚ ᱞᱟᱹᱭ ᱪᱩᱯᱤ ᱠᱟᱱᱟ, ᱰᱷᱤᱝᱠᱤ ᱨᱮᱱᱟᱜ ᱪᱩᱯᱤ ᱛᱮᱫ ᱠᱟᱱᱟ᱾ ᱟᱨ ᱱᱚᱜᱼᱚ ᱱᱚᱣᱟ ᱫᱷᱟᱨᱮ ᱧᱮᱞ ᱛᱟᱵᱚᱱ ᱯᱮ, ᱱᱚᱜᱼᱚ ᱱᱚᱣᱟ ᱫᱚ ᱰᱷᱤᱝᱠᱤ ᱨᱮᱱᱟᱜ ᱵᱚᱦᱚᱜ ᱛᱮᱫ᱾ ᱟᱨ ᱱᱚᱜᱼᱚᱭ ᱧᱮᱞ ᱯᱮ, ᱱᱚᱰᱮ ᱵᱟᱨᱭᱟ ᱪᱟᱸᱜᱟ ᱠᱷᱩᱱᱴᱤ ᱠᱚ ᱵᱤᱫ ᱟᱠᱟᱫᱟ, ᱟᱨ ᱚᱱᱮ ᱰᱟᱸᱰᱟ ᱨᱮᱫᱚ ᱠᱚ ᱱᱟᱜ ᱠᱷᱟᱱ ᱠᱚ ᱱᱤᱜᱷᱟᱹ ᱠᱟᱣᱫᱟ᱾ ᱰᱷᱤᱝᱠᱤ ᱨᱮᱱᱟᱜ ᱰᱟᱸᱰᱟ ᱨᱮ ᱱᱚᱜᱼᱚᱭ ᱱᱚᱰᱮ ᱠᱚ ᱱᱤᱜᱷᱟᱹ ᱠᱟᱣᱫᱟ, ᱧᱮᱞ ᱛᱟᱵᱚᱱ ᱯᱮ, ᱪᱟᱸᱜᱟ ᱠᱷᱩᱱᱴᱤ ᱨᱮᱠᱚ ᱫᱚᱲᱚᱢ ᱟᱠᱟᱫᱟ᱾ ᱟᱪᱪᱷᱟ, ᱱᱚᱰᱮ ᱟᱨᱦᱚᱸ ᱱᱚᱜᱼᱚᱭ ᱧᱮᱞ ᱛᱟᱵᱚᱱ ᱯᱮ, ᱤᱧ ᱠᱟᱹᱴᱤᱡ ᱤᱧ ᱛᱩᱞᱮᱫ ᱛᱟᱵᱚᱱᱟ᱾ ᱱᱚᱜᱼᱚᱭ ᱱᱚᱣᱟ ᱵᱚᱦᱚᱜ ᱫᱷᱟᱨᱮ, ᱵᱚᱦᱚᱜ ᱥᱮᱫ ᱨᱮ ᱧᱮᱞ ᱛᱟᱵᱚᱱ ᱯᱮ, ᱱᱚᱜᱼᱚᱭ ᱱᱚᱰᱮ ᱢᱤᱫᱴᱟᱝ ᱠᱟᱴ ᱩᱰᱩᱝ ᱟᱠᱟᱱᱟ᱾ ᱟᱫᱚ ᱱᱚᱣᱟ ᱫᱚ ᱠᱟᱴ ᱫᱚ ᱵᱟᱝ, ᱱᱚᱣᱟ ᱫᱚᱠᱚ ᱢᱮᱱᱟ ᱢᱩᱥᱟᱹᱨ᱾ ᱱᱚᱜᱼᱚ ᱱᱚᱣᱟ ᱫᱚᱠᱚ ᱞᱟᱹᱭ ᱢᱮᱱᱟ ᱢᱩᱥᱟᱹᱨ ᱠᱟᱱᱟ, ᱚᱱᱟ ᱰᱷᱤᱝᱠᱤ ᱨᱮᱱᱟᱜ ᱵᱚᱦᱚᱜ ᱨᱮᱠᱚ ᱞᱟᱜᱟᱣ ᱟᱠᱟᱫᱟ᱾ ᱟᱨ ᱱᱚᱰᱮ ᱠᱟᱹᱴᱤᱡ ᱞᱚᱠᱠᱷᱚ ᱠᱟᱛᱮ ᱧᱮᱞ ᱛᱟᱵᱚᱱ ᱯᱮ, ᱱᱚᱜᱼᱚ ᱱᱚᱣᱟ ᱢᱩᱥᱟᱹᱨ ᱨᱮᱱᱟᱜ ᱰᱚᱜᱽ ᱨᱮᱱᱟᱜ ᱠᱷᱟᱱ ᱢᱤᱫᱴᱮᱱ ᱢᱮᱲᱦᱮᱫ ᱨᱮᱱᱟᱜ ᱴᱩᱯᱤ ᱞᱮᱠᱟ ᱠᱚ ᱞᱟᱜᱟᱣ ᱠᱟᱣᱫᱟ ᱱᱚᱰᱮ ᱢᱮᱲᱦᱮᱫ ᱨᱮᱱᱟᱜ᱾ ᱟᱫᱚ ᱱᱚᱜᱼᱚ ᱱᱚᱣᱟ ᱫᱚᱠᱚ ᱞᱟᱹᱭᱫᱟ, ᱱᱚᱜᱼᱚ ᱱᱚᱣᱟ ᱢᱮᱲᱦᱮᱫ ᱛᱮᱫ ᱫᱚᱠᱚ ᱢᱮᱱᱟᱜ ᱠᱟᱱᱟ, ᱥᱟᱸᱵᱮ ᱠᱚ ᱢᱮᱱᱟ ᱱᱚᱜᱼᱚ ᱢᱮᱲᱦᱮᱫ ᱛᱮᱫ ᱫᱚ᱾ ᱵᱮᱥ ᱴᱷᱤᱠ ᱠᱚ ᱢᱟ ᱧᱮᱞ ᱛᱟᱵᱚᱱ ᱯᱮ, ᱱᱚᱜᱼᱚ ᱱᱚᱣᱟ ᱫᱚ ᱦᱩᱭᱩᱜ ᱠᱟᱱᱟ ᱥᱟᱸᱵᱮ᱾ ᱟᱪᱪᱷᱟ, ᱠᱟᱹᱴᱤᱡ ᱫᱚᱦᱚ ᱞᱮ ᱛᱟᱵᱚᱱ ᱜᱮ᱾ ᱟᱨ ᱱᱚᱜᱼᱚ ᱱᱚᱣᱟ ᱫᱷᱟᱨᱮ ᱫᱚ ᱧᱮᱞ ᱛᱟᱵᱚᱱ ᱯᱮ, ᱪᱩᱯᱤ ᱛᱮᱫ ᱠᱟᱱᱟ᱾ ᱱᱚᱜᱼᱚᱭ ᱯᱮ ᱧᱮᱞ ᱠᱮᱫ ᱛᱟᱵᱚᱱᱟ ᱱᱚᱜᱼᱚ ᱱᱚᱝᱠᱟᱱᱟᱜ ᱜᱚᱲᱦᱚᱱ᱾ ᱟᱪᱪᱷᱟ, ᱚᱱᱟ ᱢᱟ ᱦᱩᱭᱮᱱ ᱜᱮ᱾ ᱟᱪᱪᱷᱟ, ᱱᱚᱜᱼᱚ ᱱᱚᱰᱮ ᱢᱤᱫᱴᱟᱝ ᱧᱮᱞ ᱛᱟᱵᱚᱱ ᱯᱮ, ᱱᱚᱜᱼᱚ ᱱᱟ ᱡᱟᱦᱟᱸ ᱢᱩᱥᱟᱹᱨ ᱱᱚᱰᱮ ᱥᱟᱸᱵᱮ ᱱᱟᱰᱮ ᱵᱚᱞᱚᱱ ᱠᱟᱱᱟ ᱠᱷᱟᱱ, ᱟᱫᱚ ᱱᱚᱜᱼᱚ ᱱᱚᱰᱮ ᱢᱤᱫᱴᱟᱝ ᱠᱷᱟᱨᱟᱝ ᱢᱮᱱᱟᱜᱼᱟ ᱱᱟᱜ ᱠᱷᱟᱱ᱾ ᱟᱫᱚ ᱱᱚᱜᱼᱚ ᱱᱟ ᱠᱷᱟᱨᱟ ᱫᱚ, ᱠᱷᱟᱱᱟ ᱫᱚ ᱵᱟᱠᱚ ᱢᱮᱱᱟ, ᱱᱚᱣᱟ ᱫᱚᱠᱚ ᱢᱮᱱᱟ ᱠᱟᱸᱰᱤ᱾ ᱡᱟᱦᱟᱸᱭ ᱠᱚᱯᱮ ᱪᱟᱞᱟᱣ ᱠᱟᱱᱟ ᱞᱩᱜᱩᱵᱩᱨᱩ ᱜᱷᱟᱱᱴᱟ ᱵᱟᱲᱮ, ᱫᱷᱚᱨᱚᱢᱜᱟᱲ, ᱚᱸᱰᱮ ᱯᱮ ᱧᱮᱞᱟ ᱱᱚᱜᱼᱚ ᱱᱟ ᱫᱷᱤᱨᱤ ᱪᱟᱴᱟᱱ ᱨᱮ ᱱᱚᱜᱼᱚ ᱱᱚᱝᱠᱟᱱᱟᱜ ᱠᱟᱺᱰᱤ ᱧᱮᱞᱚᱜᱚᱜᱼᱟ᱾ ᱱᱚᱜᱼᱚ ᱱᱚᱣᱟ ᱫᱚᱠᱚ ᱢᱮᱱᱫᱟ ᱠᱟᱺᱰᱤ᱾ ᱟᱫᱚ ᱱᱚᱜᱼᱚ ᱚᱸᱰᱮ ᱜᱮ ᱚᱠᱛᱚ ᱡᱟᱹᱱᱤᱡ ᱚᱠᱟ ᱞᱮᱠᱟᱱᱟᱜ ᱠᱟᱹᱢᱤ ᱚᱠᱟ ᱞᱮᱠᱟ ᱵᱚ ᱠᱟᱹᱢᱤᱭᱟ, ᱦᱩᱲᱩ ᱠᱚ ᱪᱟᱣᱞᱮ ᱠᱚᱵᱚ ᱦᱩᱲᱩᱝᱟ᱾ ᱟᱫᱚ ᱱᱚᱜᱼᱚ ᱚᱸᱰᱮ ᱠᱷᱟᱱ ᱚᱸᱰᱮ ᱚᱱᱛᱮ ᱠᱚ ᱦᱩᱲᱩᱝᱟ᱾ ᱟᱫᱚ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟᱱᱟᱜ ᱠᱷᱟᱱ ᱠᱚ ᱞᱮᱵᱮᱫᱟ ᱠᱷᱟᱱ᱾ ᱱᱚᱜᱼᱚ ᱱᱚᱰᱮ ᱞᱮᱵᱮᱫᱟ ᱠᱚ, ᱡᱟᱦᱟᱸᱭ ᱜᱚᱜᱚ ᱦᱚᱲ ᱜᱮ ᱠᱷᱟᱱ ᱢᱤᱫ ᱦᱚᱲᱮ ᱞᱮᱵᱮᱫᱟ᱾ ᱟᱨ ᱚᱸᱰᱮ ᱫᱚᱠᱚ ᱚᱱᱮ ᱪᱟᱣᱞᱮ ᱠᱚ ᱠᱤ ᱚᱠᱛᱚ ᱡᱟᱹᱱᱤᱡ ᱚᱠᱟ ᱞᱮᱠᱟ ᱵᱚᱱ ᱠᱟᱹᱢᱤᱭᱟ ᱱᱟᱜ ᱠᱷᱟᱱ ᱱᱚᱣᱟ ᱛᱮ ᱰᱷᱤᱝᱠᱤ ᱛᱮ, ᱱᱚᱣᱟ ᱛᱮᱫᱚ ᱦᱳᱲᱳ ᱦᱚᱸᱠᱚ ᱦᱩᱲᱩᱝᱟ, ᱥᱟᱶᱛᱮ ᱪᱟᱣᱞᱮ ᱠᱚᱦᱚᱸ ᱠᱚ ᱦᱚᱞᱚᱝ ᱟᱠᱚ ᱟᱨᱠᱤ ᱚᱸᱰᱮ᱾ ᱟᱫᱚ ᱚᱱᱮ ᱚᱱᱟ ᱠᱟᱺᱰᱤ ᱨᱮ ᱱᱟᱜ ᱠᱷᱟᱱ ᱪᱟᱣᱞᱮ ᱠᱤᱝᱵᱟ ᱦᱳᱲᱳ ᱠᱚ ᱮᱢᱟ᱾ ᱟᱫᱚ ᱱᱚᱜᱼᱚ ᱱᱚᱝᱠᱟ ᱠᱚ ᱟᱲᱟᱜᱟ, ᱱᱟᱥᱮ ᱠᱚ ᱞᱮᱵᱮᱫᱟ, ᱱᱚᱜᱼᱚ ᱱᱚᱝᱠᱟ ᱠᱚ ᱟᱲᱟᱜᱟ᱾ ᱟᱫᱚ ᱚᱸᱰᱮ ᱢᱤᱫ ᱦᱚᱲ ᱟᱭᱳ ᱦᱚᱲᱮ ᱛᱟᱦᱮᱱᱟ ᱠᱤᱝᱵᱟ, ᱟᱫᱚ ᱚᱸᱰᱮ ᱚᱱᱟ ᱡᱟᱦᱟᱸ ᱠᱟᱹᱢᱤᱭᱮᱫ ᱫᱚᱵᱚᱱ ᱡᱮ ᱚᱠᱟᱴᱟᱜ ᱦᱳᱲᱳ ᱠᱤᱝᱵᱟ ᱦᱚᱞᱚᱝ ᱡᱟᱦᱟᱸ ᱜᱮᱵᱚᱱ ᱛᱮᱭᱟᱨ ᱮᱫᱟ, ᱟᱫᱚ ᱚᱸᱰᱮ ᱢᱤᱫ ᱦᱚᱲ ᱫᱚᱭ ᱛᱮᱞᱮᱭᱟ ᱟᱨ ᱢᱤᱫ ᱦᱚᱲ ᱫᱚ ᱱᱟᱜ ᱠᱷᱟᱱ ᱚᱱᱠᱟ ᱠᱟᱛᱮ ᱟᱲᱟᱜᱟ᱾ ᱱᱚᱜᱼᱚᱭ ᱯᱮ ᱧᱮᱞ ᱠᱮᱫ ᱛᱟᱵᱚᱱᱟ ᱰᱷᱤᱝᱠᱤ ᱨᱮᱱᱟᱜ ᱜᱚᱲᱦᱚᱱ ᱟᱨ ᱰᱷᱤᱝᱠᱤ ᱨᱮᱱᱟᱜ ᱠᱟᱹᱢᱤ ᱠᱟᱹᱥᱱᱤ᱾ ᱟᱫᱚ ᱟᱯᱮ ᱦᱚᱸ ᱢᱟ ᱛᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱯᱮ ᱫᱤᱥᱚᱢ ᱨᱮ ᱰᱷᱤᱝᱠᱤ ᱱᱤᱛ ᱦᱚᱸ ᱪᱟᱹᱞᱩ ᱢᱮᱱᱟᱜᱼᱟ ᱥᱮ ᱵᱟᱹᱱᱩᱜ ᱟᱱᱟᱝ, ᱥᱮ ᱰᱷᱤᱝᱠᱤ ᱚᱠᱚᱭ ᱠᱚᱯᱮ ᱧᱮᱞ ᱟᱠᱟᱫ ᱛᱟᱵᱚᱱᱟ ᱥᱮ ᱵᱟᱝ? ᱟᱨ ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱟᱯᱮ ᱥᱮᱫ ᱱᱚᱣᱟ ᱰᱷᱤᱝᱠᱤ ᱨᱮᱱᱟᱜ ᱯᱟᱨᱴᱥ ᱠᱚ ᱪᱮᱫ ᱠᱚ ᱢᱮᱱ ᱮᱫᱟ, ᱚᱠᱟ ᱞᱮᱠᱟ ᱠᱚ ᱢᱮᱱ ᱮᱫᱟ, ᱚᱱᱟ ᱦᱚᱸ ᱠᱚᱢᱮᱱᱴ ᱛᱟᱞᱟᱛᱮ ᱞᱟᱹᱭ ᱥᱚᱫᱚᱨ ᱛᱟᱵᱚᱱ ᱯᱮ᱾ ᱢᱟ ᱛᱟᱦᱚᱞᱮ ᱫᱚᱦᱲᱟ ᱛᱮ ᱥᱟᱱᱟᱢ ᱠᱚᱜᱮ ᱡᱚᱦᱟᱨ ᱪᱟᱞ ᱠᱟᱛᱮ ᱱᱮᱦᱚᱨ ᱛᱟᱦᱮᱱ ᱠᱟᱱᱟ, ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾